ᱛᱮᱦᱮᱧ ᱱᱚᱰᱮ ᱫᱷᱤᱨᱤᱜᱟᱲ ᱯᱚᱱᱰᱤᱛ ᱨᱚᱜᱷᱩᱱᱟᱛᱷ ᱢᱩᱨᱢᱩ ᱡᱟᱦᱟᱸ ᱡᱟᱭᱜᱟ ᱨᱮᱵᱚᱱ ᱛᱷᱟᱯᱚᱱ ᱟᱠᱟᱫᱮ, ᱵᱟᱠᱷᱟᱱ ᱵᱟᱭ ᱟᱠᱟᱫᱮ, ᱚᱱᱟ ᱡᱟᱭᱜᱟ ᱞᱮ ᱦᱮᱡ ᱟᱠᱟᱱᱟ ᱥᱟᱹᱣᱲᱤ ᱤᱨᱚᱜ᱾ ᱚᱱᱟ ᱢᱟᱨᱟᱝ ᱵᱤᱨᱟᱴ ᱰᱟᱹᱦᱤ ᱠᱟᱱᱟ, ᱜᱚᱰᱟ ᱠᱟᱱᱟ, ᱥᱟᱹᱣᱲᱤ ᱛᱮᱜᱮ ᱜᱚᱴᱟ ᱯᱮᱨᱮᱡ ᱟᱠᱟᱱᱟ᱾ ᱟᱫᱚ ᱛᱮᱦᱮᱧ ᱚᱱᱟ ᱜᱩᱨᱩ ᱜᱚᱢᱠᱮ ᱡᱟᱦᱟᱸ ᱚᱲᱟᱜ ᱨᱮ ᱟᱹᱠᱤᱱ ᱫᱩᱲᱩᱵ ᱠᱟᱛᱮᱫ ᱵᱤᱫᱩ ᱪᱟᱸᱫᱟᱱ ᱫᱷᱮᱭᱟᱱ ᱠᱟᱛᱮᱫ ᱚᱞ ᱪᱤᱠᱤ ᱥᱤᱨᱡᱟᱹᱣ ᱞᱟᱹᱜᱤᱫ, ᱚᱞ ᱪᱤᱠᱤ ᱛᱟᱵᱚᱱ ᱪᱮᱫ ᱞᱮᱠᱟ ᱨᱮᱠᱤᱱ ᱥᱟᱢᱴᱟᱣ ᱧᱟᱢ ᱚᱰᱚᱠᱟ, ᱚᱱᱟ ᱵᱟᱹᱠᱷᱩᱞ ᱨᱮ ᱫᱩᱲᱩᱵ ᱠᱟᱛᱮ ᱟᱹᱠᱤᱱ ᱫᱤᱱᱟᱹᱢ ᱦᱤᱞᱳᱜ ᱠᱤᱱ ᱫᱷᱮᱭᱟᱱ ᱠᱟᱛᱮ ᱠᱤᱱ ᱚᱞ ᱛᱚᱞ ᱛᱟᱦᱮᱸᱫ᱾ ᱛᱮᱦᱮᱧ ᱟᱫᱚ ᱚᱱᱟ ᱚᱲᱟᱜ ᱜᱮ ᱢᱟᱜᱽ ᱵᱚᱸᱜᱟ ᱢᱟᱲᱟᱝ ᱨᱮ, ᱥᱟᱹᱣᱲᱤ ᱤᱨᱚᱜ ᱠᱚ ᱜᱟᱱᱚᱜ ᱢᱟᱲᱟᱝ ᱨᱮ, ᱛᱮᱦᱮᱧ ᱟᱞᱮ ᱚᱱᱟ ᱞᱮ ᱥᱟᱹᱲᱤᱢ ᱞᱮ ᱱᱟᱣᱟ ᱧᱚᱜᱮᱜᱼᱟ᱾ ᱟᱨ ᱦᱤᱡᱩᱜ ᱠᱟᱱ ᱢᱟᱜᱽ ᱵᱩᱨᱩ ᱠᱩᱱᱟᱹᱢᱤ ᱦᱤᱞᱳᱜ ᱜᱩᱨᱩ ᱜᱚᱢᱠᱮ ᱧᱮᱯᱮᱞ ᱳᱰᱤᱥᱟ, ᱡᱷᱟᱲᱠᱷᱚᱸᱰ, ᱵᱮᱝᱜᱚᱞ, ᱟᱥᱟᱢ ᱠᱷᱚᱱᱟᱜ ᱫᱚᱢᱮᱞ ᱫᱚᱢᱮᱞ ᱟᱵᱚ ᱠᱩᱲᱤ ᱠᱚᱲᱟ ᱡᱟᱦᱟᱸ ᱪᱮ ᱜᱩᱨᱩ ᱜᱚᱢᱠᱮᱭᱟᱜ ᱥᱩᱛᱟᱹᱢ ᱛᱮ ᱵᱟᱦᱟ ᱢᱟᱞᱟ ᱡᱟᱦᱟᱸ ᱞᱮᱠᱟ ᱦᱚᱴᱚᱜ ᱨᱮ ᱟᱨᱟᱣ ᱠᱚᱜᱼᱟ, ᱚᱱᱠᱟ ᱜᱮ ᱢᱩᱸᱡ ᱵᱷᱩᱠᱩ ᱞᱮᱠᱟ ᱠᱚ ᱛᱤᱨᱭᱟᱹᱣ ᱠᱚᱜᱼᱟ ᱜᱩᱨᱩ ᱧᱮᱯᱮᱞ᱾ ᱟᱫᱚ ᱚᱱᱟ ᱦᱤᱥᱟᱹᱵ ᱛᱮ ᱛᱮᱦᱮᱧ ᱠᱷᱚᱱ ᱜᱮ ᱜᱩᱨᱩᱣᱟᱜ ᱫᱷᱤᱨᱤᱜᱟᱲ ᱥᱟᱡᱟᱣ ᱥᱟᱯᱷᱟ ᱨᱤᱛᱢᱚᱛ ᱞᱮ ᱪᱷᱩᱴᱟᱹᱣ ᱠᱟᱱᱟ᱾ ᱡᱚᱛᱚ ᱢᱟᱪᱮᱛ ᱢᱟᱪᱮᱛᱟᱹᱱᱤ ᱠᱚ, ᱚᱱᱟ ᱥᱟᱶᱛᱮ ᱨᱩ ᱚᱨᱚᱝ ᱢᱟᱹᱫᱟᱹᱲᱤᱭᱟᱹ ᱢᱟᱪᱮᱛ ᱠᱚᱦᱚᱸ ᱢᱮᱱᱟᱜ ᱠᱚᱣᱟ, ᱩᱱᱠᱩ ᱨᱤᱱ ᱪᱮᱛᱮᱫᱤᱭᱟᱹ ᱠᱚᱦᱚᱸ ᱦᱮᱡ ᱥᱮᱴᱮᱨ ᱟᱠᱟᱱᱟ ᱠᱚ ᱜᱩᱨᱩ ᱜᱚᱢᱠᱮᱭᱟᱜ ᱚᱱᱟ ᱫᱷᱤᱨᱤᱜᱟᱲ ᱥᱟᱯᱷᱟ ᱞᱟᱹᱜᱤᱫ ᱛᱮ᱾ ᱟᱨ ᱚᱱᱟ ᱥᱟᱶᱛᱮ ᱱᱤᱛ ᱠᱷᱚᱱᱟᱜ ᱜᱮ ᱩᱭᱦᱟᱹᱨ ᱫᱚᱦᱚ ᱟᱠᱟᱫᱼᱟᱭ ᱯᱟᱹᱨᱥᱤ ᱥᱤᱧ ᱪᱟᱸᱫᱚ ᱯᱚᱱᱰᱤᱛ ᱨᱚᱜᱷᱩᱱᱟᱛᱷ ᱢᱩᱨᱢᱩ ᱢᱟᱦᱟᱞ ᱢᱟᱰᱣᱟ ᱯᱟᱦᱴᱟ ᱠᱷᱚᱱᱟᱜ ᱡᱮ ᱱᱮᱥᱟᱜ ᱦᱤᱡᱩᱜ ᱠᱟᱱ ᱵᱩᱨᱩ ᱠᱩᱱᱟᱹᱢᱤ ᱨᱮ ᱪᱮᱫ ᱞᱮᱠᱟᱛᱮ ᱟᱹᱰᱤ ᱱᱟᱯᱟᱭ ᱛᱮ ᱠᱩᱨᱩᱢᱩᱴᱩ ᱛᱮ ᱫᱤᱥᱚᱢ ᱦᱚᱲ ᱱᱚᱰᱮ ᱠᱚ ᱜᱩᱨᱩ ᱧᱮᱯᱮᱞ ᱫᱟᱲᱮᱭᱟᱜ ᱢᱟ, ᱟᱨ ᱚᱱᱟ ᱥᱟᱶᱛᱮ ᱡᱟᱦᱟᱱᱟᱜ ᱮᱴᱠᱮᱴᱚᱬᱮ ᱟᱞᱚ ᱦᱩᱭᱩᱜ ᱢᱟ, ᱚᱱᱟ ᱞᱟᱹᱜᱤᱫ ᱱᱤᱛ ᱠᱷᱚᱱ ᱜᱮ ᱚᱱᱟ ᱧᱩᱛᱩᱢ ᱛᱮ ᱚᱱᱟ ᱵᱟᱨᱮᱛᱮ ᱩᱭᱦᱟᱹᱨ ᱠᱤᱱ ᱫᱚᱦᱚ ᱟᱠᱟᱫᱼᱟ᱾ ᱟᱨ ᱛᱮᱦᱮᱧ ᱫᱚ ᱜᱩᱨᱩ ᱜᱚᱢᱠᱮᱭᱟᱜ ᱫᱷᱤᱨᱤᱜᱟᱲ, ᱚᱱᱟ ᱪᱟᱹᱲᱤ ᱫᱟᱞᱚᱵ ᱞᱟᱹᱜᱤᱫ ᱱᱟᱦᱟᱜ ᱱᱚᱰᱮ ᱡᱟᱦᱟᱸ ᱴᱟᱴᱟ ᱥᱴᱤᱞ ᱨᱮᱞᱮ ᱫᱷᱩᱨᱟᱹᱣ ᱟᱠᱟᱱᱟ ᱢᱟᱪᱮᱛ ᱠᱚ, ᱩᱱᱠᱩ ᱠᱚ ᱛᱮᱦᱮᱧ ᱱᱟᱦᱟᱜ ᱱᱚᱣᱟ ᱥᱟᱹᱣᱲᱤ ᱞᱮ ᱤᱨᱮᱜᱼᱟ ᱟᱨ ᱛᱮᱦᱮᱧ ᱞᱮ ᱫᱟᱞᱚᱵ ᱦᱚᱴᱚ ᱠᱟᱜᱼᱟ᱾ ᱱᱚᱣᱟ ᱫᱚ ᱟᱞᱮ ᱡᱟᱦᱟᱸ ᱛᱤᱱ ᱡᱚᱦᱚᱜ ᱠᱷᱚᱱ ᱞᱮ ᱫᱷᱩᱨᱟᱹᱣ ᱟᱠᱟᱱᱟ ᱱᱚᱣᱟ ᱨᱮ ᱢᱟᱪᱮᱛ ᱞᱮᱠᱟᱛᱮ, ᱩᱱ ᱡᱚᱦᱚᱜ ᱠᱷᱚᱱᱟᱜ ᱱᱟᱦᱟᱜ ᱱᱚᱣᱟ ᱠᱟᱹᱢᱤ ᱫᱚ ᱟᱞᱮ ᱜᱮᱞᱮ ᱛᱚᱨᱟᱣᱮᱜᱼᱟ᱾ ᱢᱟᱲᱟᱝ ᱨᱮ ᱥᱟᱱᱟᱢ ᱠᱚ ᱡᱚᱦᱟᱨ᱾ ᱛᱮᱦᱮᱧ ᱫᱚ ᱱᱚᱰᱮ ᱟᱵᱚ ᱴᱟᱴᱟ ᱥᱴᱤᱞ ᱯᱷᱟᱣᱩᱱᱰᱮᱥᱚᱱ ᱨᱮᱱ ᱡᱟᱦᱟᱸ ᱜᱮ ᱢᱟᱪᱮᱫ ᱢᱟᱪᱮᱛᱟᱹᱱᱤ ᱠᱚ ᱦᱮᱱᱟᱜ ᱞᱮᱭᱟ, ᱛᱚ ᱩᱱᱠᱩ ᱠᱚᱛᱮ ᱜᱮ ᱡᱚᱛᱚ ᱦᱚᱲᱞᱮ ᱦᱮᱡ ᱟᱠᱟᱱᱟ᱾ ᱟᱨ ᱱᱚᱣᱟ ᱜᱩᱨᱩ ᱫᱚᱨᱥᱚᱱ ᱜᱩᱨᱩ ᱦᱤᱨᱤ ᱱᱟᱦᱟᱜ ᱦᱩᱭᱩᱜ ᱵᱟᱠᱷᱨᱟ ᱜᱮ ᱱᱚᱰᱮ ᱫᱚ ᱥᱟᱯᱷᱟ ᱥᱩᱛᱨᱟᱹ ᱦᱩᱭᱩᱜ ᱠᱟᱱᱟ, ᱡᱮ ᱩᱱᱟᱹᱜ ᱜᱚᱴᱟ ᱨᱤᱱ ᱦᱚᱲ ᱠᱚ ᱦᱤᱡᱩᱜᱼᱟ, ᱡᱮ ᱵᱮᱥᱛᱮ ᱢᱟᱱᱮ ᱡᱟᱭᱜᱟ ᱠᱚ ᱚᱸᱡᱽᱨᱟ ᱟᱠᱟᱱᱟ ᱩᱱᱟᱹᱜ ᱫᱤᱱ ᱠᱷᱚᱱᱟᱜ, ᱚᱱᱟ ᱠᱚᱜᱮᱞᱮ ᱥᱟᱯᱷᱟ ᱯᱷᱩᱨᱪᱟᱹᱭᱮᱫᱼᱟ᱾ ᱥᱟᱱᱟᱢ ᱠᱚ ᱡᱚᱦᱟᱨ᱾ ᱤᱧ ᱢᱟᱱ ᱚᱨᱡᱩᱱ ᱦᱟᱸᱥᱫᱟ, ᱜᱚᱨᱢᱟᱹᱭᱤᱥᱟᱹᱲᱤ ᱚᱞ ᱤᱛᱩᱱ ᱟᱥᱲᱟ ᱢᱟᱪᱮᱫ᱾ ᱛᱮᱦᱮᱧ ᱴᱟᱴᱟ ᱥᱴᱤᱞ ᱯᱷᱟᱣᱩᱱᱰᱮᱥᱚᱱ ᱯᱟᱥᱴᱟ ᱥᱮᱫ ᱠᱷᱚᱱ ᱩᱲᱤᱥᱥᱟ ᱡᱟᱠᱟᱛ ᱨᱮ ᱡᱟᱦᱟᱸ ᱯᱟᱹᱨᱥᱤ ᱥᱤᱧ ᱪᱟᱸᱫᱚ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ ᱢᱟᱦᱟᱞ ᱢᱟᱰᱣᱟ ᱰᱟᱦᱟᱨᱰᱤ ᱰᱟᱸᱰᱵᱩᱥ ᱛᱟᱹᱨᱤ ᱨᱮ ᱚᱞᱪᱤᱠᱤ ᱤᱛᱩᱱ ᱟᱥᱲᱟ ᱪᱟᱞᱟᱜ ᱠᱟᱱ, ᱡᱚᱛᱚ ᱤᱛᱩᱱ ᱟᱥᱲᱟ ᱨᱤᱱ ᱢᱟᱪᱮᱫ, ᱢᱟᱹᱱᱤ ᱢᱟᱪᱮᱫ ᱠᱚ ᱦᱮᱡ ᱠᱟᱛᱮᱱ ᱱᱚᱣᱟ ᱫᱷᱤᱨᱤ ᱜᱟᱲ, ᱢᱮᱱᱫᱚ ᱜᱩᱨᱩ ᱜᱚᱢᱠᱮᱭᱟᱜ ᱛᱚᱯᱟ ᱴᱷᱟᱶ, ᱚᱸᱰᱮ ᱜᱮ ᱥᱨᱚᱢᱚᱫᱟᱱ ᱞᱮᱠᱟ ᱠᱟᱹᱢᱤ ᱞᱮ ᱦᱮᱡᱼᱟ᱾ ᱢᱮᱱ ᱛᱚᱨᱟ ᱜᱟᱱᱚᱜᱼᱟ, ᱟᱹᱠᱤᱱᱟᱜ ᱡᱟᱦᱟᱸ ᱵᱟᱹᱠᱷᱩᱞ ᱛᱟᱦᱮᱸ ᱞᱮᱱᱟ ᱱᱚᱰᱮᱱᱟᱜ ᱠᱩᱸᱵᱟᱹ ᱚᱲᱟᱜ, ᱚᱱᱟ ᱠᱚ ᱫᱟᱞᱚᱵ ᱨᱩᱣᱟᱹᱲ, ᱚᱱᱟ ᱥᱟᱶᱛᱮ ᱱᱚᱰᱮ ᱞᱟᱜ ᱯᱷᱩᱨᱪᱟᱹ, ᱟᱨ ᱚᱱᱟ ᱥᱟᱶᱛᱮ ᱡᱟᱦᱟᱸ ᱜᱮ ᱡᱟᱭ ᱡᱚᱵᱽᱨᱟ ᱛᱟᱦᱮᱸ ᱞᱮᱱᱟ, ᱚᱱᱟ ᱠᱚ ᱢᱟᱪᱮᱫ ᱢᱟᱹᱱᱤ ᱢᱟᱪᱮᱛᱟᱱᱛᱮ ᱥᱩᱥᱟᱹᱨ ᱢᱟᱨᱥᱟᱞ ᱠᱟᱹᱢᱤ ᱦᱚᱨᱟ ᱛᱚᱸᱜᱮ ᱛᱟᱦᱮᱸ ᱞᱮᱱᱟ᱾ ᱚᱱᱟ ᱥᱟᱶ ᱥᱟᱶᱛᱮ ᱱᱚᱣᱟ ᱜᱮ ᱥᱟᱢᱟᱝ ᱨᱮ ᱧᱮᱞᱚᱜ ᱠᱟᱱᱟ, ᱢᱟᱜᱽ ᱵᱩᱨᱩ ᱠᱩᱱᱟᱹᱢᱤ ᱨᱮ ᱡᱟᱦᱟᱸ ᱜᱩᱨᱩ ᱫᱚᱨᱥᱚᱱ ᱜᱩᱨᱩ ᱦᱤᱨᱤ ᱛᱟᱦᱮᱱ ᱠᱟᱱᱟ, ᱚᱱᱟ ᱵᱟᱠᱷᱨᱟ ᱜᱮ ᱱᱟᱦᱟᱜ ᱱᱚᱣᱟ ᱫᱚ ᱥᱟᱯᱲᱟᱣ ᱠᱟᱹᱢᱤ ᱦᱚᱨᱟ ᱠᱟᱱ ᱛᱟᱦᱮᱱᱚᱜ᱾ ᱟᱫᱚ ᱱᱚᱣᱟ ᱫᱟᱨᱟᱭ ᱛᱮ ᱥᱟᱱᱟᱢ ᱢᱟᱪᱮᱫ, ᱢᱟᱹᱱᱤ ᱢᱟᱪᱮᱫ ᱠᱚ ᱟᱭᱢᱟ ᱥᱟᱨᱦᱟᱣ᱾ ᱚᱱᱟ ᱥᱟᱶᱛᱮ ᱫᱤᱥᱚᱢ ᱯᱟᱲᱟ ᱨᱮᱱ ᱡᱟᱦᱟᱸ ᱜᱮ ᱧᱮᱧᱮᱞ ᱵᱚᱭᱦᱟ ᱢᱤᱥᱤ ᱠᱚ, ᱟᱯᱮ ᱠᱚ ᱛᱩᱞᱩᱡ ᱦᱚᱸ ᱟᱞᱮᱭᱟᱜ ᱜᱚᱰ ᱡᱚᱦᱟᱨ᱾ ᱚᱞᱪᱤᱠᱤ ᱵᱚ ᱪᱮᱫᱚᱜᱼᱟ, ᱡᱚᱛᱚ ᱦᱚᱲ ᱵᱚ ᱟᱹᱠᱤᱞᱚᱜᱼᱟ, ᱱᱚᱣᱟ ᱢᱮᱱ ᱠᱟᱛᱮᱱ ᱜᱮ ᱨᱚᱲ ᱫᱚ ᱱᱚᱰᱮ ᱜᱤᱧ ᱢᱩᱪᱟᱹᱫᱮᱜᱼᱟ᱾ ᱥᱟᱱᱟᱢ ᱠᱚ ᱡᱚᱦᱟᱨ᱾